ᱥᱚᱢᱚᱭ ᱥᱮ ᱛᱩᱲᱤ ᱥᱮ ᱜᱚᱦᱚᱢ ᱥᱮ ᱡᱟᱦᱟᱸ ᱟᱹᱞᱩ ᱠᱚᱞᱮ ᱨᱚᱦᱚᱭ ᱵᱟᱲᱟ ᱟᱠᱟᱜᱼᱟ, ᱱᱚᱣᱟ ᱠᱚ ᱡᱟᱦᱟᱸ ᱠᱚ ᱢᱟᱸᱰᱟ ᱵᱟᱲᱟ ᱟᱠᱟᱜᱼᱟ ᱥᱮ ᱤᱭᱟᱹ ᱵᱟᱲᱟ ᱟᱠᱟᱱᱟ, ᱠᱷᱚᱛᱤ ᱟᱠᱟᱱᱟ, ᱚᱱᱟ ᱨᱮᱭᱟᱜ ᱠᱷᱚᱛᱤ ᱯᱩᱨᱚᱱ ᱫᱚᱞᱮ ᱢᱮᱱᱮᱜᱼᱟ᱾ ᱡᱚᱦᱟᱨ, ᱫᱤᱥᱚᱢ ᱠᱷᱚᱵᱚᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱥᱟᱢᱮᱞᱟᱭ ᱠᱷᱚᱵᱚᱨ ᱠᱚ᱾ ᱥᱤᱸᱜᱮ ᱢᱟᱦᱟ ᱦᱤᱞᱳᱜ ᱡᱤᱱᱟᱛ ᱧᱩᱛᱩᱢᱟᱱ ᱛᱟᱹᱨᱩᱵ ᱵᱟᱸᱠᱩᱲᱟ ᱨᱮᱭᱟᱜ ᱜᱚᱥᱟᱭᱰᱤᱦᱤ ᱠᱷᱚᱱ ᱠᱚ ᱥᱟᱵ ᱠᱮᱫᱮᱭᱟ᱾ ᱢᱮᱱᱫᱚ ᱧᱩᱦᱩᱢ ᱢᱟᱦᱟ ᱦᱤᱞᱳᱜ ᱧᱤᱫᱟᱹ ᱵᱮᱲᱟ ᱛᱟᱹᱨᱩᱵ ᱵᱩᱞᱮ ᱨᱮᱭᱟᱜ ᱜᱩᱞᱤ ᱠᱚ ᱟᱲᱟᱜ ᱞᱮᱫ ᱛᱟᱦᱮᱸᱫ ᱟᱨ ᱚᱱᱟ ᱛᱮᱦᱚᱸ ᱩᱱᱤ ᱵᱟᱭ ᱥᱟᱢᱵᱲᱟᱣ ᱟᱠᱟᱱ ᱛᱟᱦᱮᱸᱫ ᱥᱮ ᱵᱟᱠᱚ ᱟᱠᱚᱴ ᱫᱟᱲᱮ ᱠᱟᱣᱫᱮᱭᱟ᱾ ᱟᱨ ᱚᱱᱟ ᱠᱷᱟᱹᱛᱤᱨ ᱛᱮ ᱟᱹᱭᱩᱵ ᱵᱮᱲᱟ ᱟᱨᱦᱚᱸ ᱢᱤᱫᱴᱟᱝ ᱜᱩᱞᱤ ᱛᱮᱠᱚ ᱛᱮᱨᱟᱝ ᱞᱮᱫᱮᱭᱟ ᱟᱨ ᱡᱟᱦᱟᱸᱛᱮ ᱩᱱᱤ ᱡᱚᱥ ᱠᱟᱛᱮ ᱮ ᱵᱩᱞ ᱮᱱᱟ ᱟᱨ ᱚᱱᱟ ᱛᱟᱭᱚᱢ ᱛᱩᱲᱤᱜᱷᱩᱲᱤ ᱩᱱᱤ ᱠᱷᱟᱧᱪᱟ ᱨᱮ ᱥᱟᱢᱵᱟᱣ ᱠᱟᱛᱮ ᱠᱚ ᱤᱫᱤ ᱠᱮᱫᱮᱭᱟ᱾ ᱫᱤᱱ 20 ᱞᱟᱦᱟ ᱡᱟᱦᱟᱸ ᱛᱟᱹᱨᱩᱵ ᱮ ᱩᱰᱩᱠ ᱠᱟᱱ ᱛᱟᱦᱮᱸᱫ, ᱡᱟᱦᱟᱸ ᱫᱚ ᱜᱚᱴᱟ ᱩᱲᱤᱥᱥᱟ ᱥᱮ ᱡᱷᱟᱲᱜᱨᱟᱢ ᱡᱟᱦᱟᱸᱭ ᱛᱟᱹᱨᱩᱵ ᱮ ᱫᱟᱬᱟ ᱵᱟᱲᱟ ᱟᱠᱟᱫ ᱛᱟᱦᱮᱸᱫ, ᱡᱟᱦᱟᱸ ᱮᱠᱫᱚᱢ ᱯᱩᱨᱩᱞᱤᱭᱟᱹ ᱠᱷᱚᱱᱟᱜ ᱮᱠᱫᱚᱢ ᱵᱟᱸᱠᱩᱲᱟ ᱦᱟᱹᱵᱤᱡ ᱦᱮᱡ ᱟᱠᱟᱱ ᱛᱟᱦᱮᱸᱫ, ᱡᱟᱦᱟᱸ ᱫᱚ ᱵᱟᱸᱠᱩᱲᱟ ᱨᱮ ᱡᱟᱦᱟᱸ ᱫᱚ ᱫᱷᱟᱱᱟᱲᱟ, ᱡᱟᱦᱟᱸ ᱫᱚ ᱯᱩᱰᱰᱤ ᱜᱨᱟᱢ ᱯᱚᱧᱪᱟᱭᱮᱛ ᱨᱮ ᱯᱟᱲᱟᱜ ᱠᱟᱱ ᱛᱟᱦᱮᱸᱫ, ᱛᱮᱦᱮᱧ ᱚᱱᱟ ᱜᱚᱥᱟᱭᱰᱤ ᱟᱹᱛᱩ ᱨᱮᱜᱮ ᱡᱟᱦᱟᱸ ᱫᱚ ᱢᱤᱫ ᱧᱤᱫᱟᱹ ᱛᱟᱦᱮᱸ ᱠᱟᱛᱮ ᱥᱮᱥ ᱯᱚᱨᱡᱚᱱᱛᱚ ᱛᱟᱨᱟᱥᱤᱧ 3:30 ᱵᱟᱡᱟᱜ ᱚᱠᱛᱚ ᱨᱮᱜᱮ ᱩᱱᱤ ᱛᱟᱹᱨᱩᱵ ᱡᱟᱦᱟᱸ ᱫᱚ ᱜᱩᱞᱤ ᱵᱤᱫᱽᱫᱷᱚ ᱦᱩᱭᱮᱱ ᱛᱟᱭᱟ ᱢᱮᱱᱛᱮ, ᱥᱮ ᱡᱟᱦᱟᱸ ᱜᱮᱥ ᱵᱮᱞᱩᱱ ᱛᱟᱦᱮᱸ ᱠᱟᱱ ᱛᱟᱭᱟ, ᱩᱱᱤ ᱛᱟᱹᱨᱩᱵ ᱠᱚ ᱥᱟᱵ ᱠᱮᱫᱮᱭᱟ᱾ ᱛᱚ ᱛᱚᱵᱮ ᱠᱷᱟᱱ ᱱᱚᱰᱮᱱ ᱠᱚ ᱡᱟᱦᱟᱸ ᱮᱞᱟᱠᱟ ᱨᱮᱱ ᱡᱟᱦᱟᱸ ᱜᱚᱥᱟᱭᱰᱤ ᱟᱹᱛᱩ ᱨᱮᱱ ᱦᱚᱲ ᱛᱤᱱᱟᱹᱜ ᱜᱟᱱ ᱠᱷᱩᱥᱤ ᱥᱮ ᱛᱤᱱᱟᱹᱜ ᱜᱟᱱ ᱟᱠᱚᱣᱟᱜ ᱢᱚᱱᱮ ᱨᱮ ᱤᱭᱟᱹ ᱵᱚᱛᱚᱨ ᱛᱟᱦᱮᱸ ᱠᱟᱱ ᱛᱟᱭᱟ, ᱩᱱᱠᱩ ᱥᱟᱞᱟᱜ ᱠᱩᱠᱞᱤ ᱨᱚᱯᱚᱲ᱾ ᱫᱤᱫᱤ, ᱛᱤᱱᱟᱹᱜ ᱜᱟᱱ ᱵᱚᱛᱚᱨ ᱛᱟᱦᱮᱸ ᱠᱟᱱ ᱛᱮ? ᱵᱚᱛᱚᱨ ᱫᱚ ᱟᱹᱰᱤ ᱟᱭᱢᱟ ᱜᱮ ᱛᱟᱦᱮᱸ ᱠᱟᱱᱟ, ᱢᱟᱱᱮ ᱡᱤᱣᱤ ᱩᱰᱩᱠ ᱥᱚᱢᱟᱱ ᱡᱮ ᱡᱟᱹᱱᱤᱡ ᱞᱟᱜ ᱞᱮ ᱜᱩᱡᱩᱜᱼᱟ ᱟᱞᱮ ᱫᱚ᱾ ᱱᱟᱜ ᱠᱷᱟᱱᱮ ᱛᱟᱹᱨᱩᱵ ᱫᱚ ᱱᱤᱛᱚᱜ ᱫᱚ ᱦᱟᱸᱜ ᱟᱞᱮ ᱫᱚ ᱡᱚᱢ ᱪᱟᱵᱟ ᱞᱮᱭᱟ, ᱚᱱᱠᱟ ᱵᱚᱛᱚᱨ ᱢᱟᱱᱮ ᱟᱨᱠᱤ ᱡᱟᱦᱟᱸ ᱫᱚ᱾ ᱩᱱᱤ ᱛᱟᱹᱨᱩᱵ ᱡᱟᱦᱟᱸᱭ ᱩᱰᱩᱠ ᱮᱱᱟ, ᱛᱤᱦᱤᱧ ᱡᱟᱦᱟᱸᱭ ᱜᱮᱥ ᱵᱮᱞᱩᱱ ᱠᱟᱛᱮ ᱠᱚ ᱡᱟᱦᱟᱸᱭ ᱠᱚ ᱩᱰᱩᱠ ᱤᱫᱤ ᱠᱮᱫᱮᱭᱟ, ᱱᱤᱛᱚᱜ ᱯᱚᱨᱡᱚᱱᱛᱚ ᱯᱨᱚᱥᱟᱥᱚᱱ ᱵᱤᱵᱷᱟᱜᱽ ᱠᱷᱚᱱᱟᱜ ᱥᱮ ᱡᱟᱦᱟᱸ ᱟᱯᱮᱭᱟᱜ ᱡᱟᱦᱟᱸ ᱛᱤᱱᱟᱹᱜ, ᱢᱟᱱᱮ ᱟᱯᱮ ᱡᱟᱦᱟᱸ ᱚᱲᱟᱜ ᱠᱷᱚᱱᱟᱜ ᱡᱟᱦᱟᱸ ᱡᱚᱠᱷᱚᱱ ᱯᱮ ᱛᱟᱦᱮᱸ ᱠᱟᱱᱟ ᱯᱮ ᱩᱰᱩᱠ ᱠᱟᱜ ᱯᱮ, ᱡᱟᱦᱟᱱᱟᱜ ᱠᱚ ᱞᱟᱹᱭ ᱦᱚᱴᱚᱣᱟᱜ ᱯᱮᱭᱟ ᱥᱮ ᱵᱟᱝ ᱮᱠᱷᱚᱱ ᱯᱚᱨᱡᱚᱱᱛᱚ? ᱢᱟᱱᱮ ᱞᱟᱹᱭ ᱞᱮᱠᱟ ᱛᱮᱫᱚ ᱱᱤᱛᱚᱜ ᱫᱚ ᱪᱮᱫ ᱦᱚᱸ ᱵᱟᱝ, ᱢᱟᱱᱮ ᱞᱟᱹᱭ ᱫᱚ ᱵᱟᱠᱚ ᱞᱟᱹᱭ ᱠᱟᱜ ᱞᱮᱭᱟ᱾ ᱢᱟᱱᱮ ᱱᱤᱭᱟᱹ ᱴᱩᱠᱩᱱ ᱠᱚ ᱢᱮᱛᱟᱜ ᱞᱮᱭᱟ ᱡᱮ ᱛᱟᱹᱨᱩᱵ ᱫᱚᱞᱮ ᱥᱟᱵ ᱤᱫᱤᱭᱮ ᱠᱟᱱᱟ᱾ ᱦᱮᱸ, ᱩᱱ ᱨᱮᱞᱮ ᱢᱮᱱ ᱠᱮᱫᱟ ᱡᱮ ᱦᱮᱸ, ᱥᱟᱵ ᱟᱠᱟᱫᱮᱭᱟ ᱯᱮ ᱥᱮ ᱵᱟᱯᱮ ᱥᱟᱵ ᱟᱠᱟᱫᱮᱭᱟ, ᱢᱟᱱᱮ ᱮᱠᱴᱩᱠᱩ ᱯᱮ ᱟᱞᱮ ᱯᱮ ᱩᱫᱩᱜ ᱟᱞᱮ ᱠᱷᱟᱱ ᱫᱚ ᱵᱷᱟᱜᱮ ᱠᱚᱜᱼᱟ ᱟᱨᱠᱤ᱾ ᱠᱤᱱᱛᱩ ᱟᱫᱚ ᱵᱟᱝᱠᱚ ᱩᱫᱩᱜ ᱠᱟᱜ ᱞᱮᱭᱟ᱾ ᱟᱫᱚ ᱱᱩᱠᱩ ᱠᱚᱣᱟᱜ ᱠᱟᱛᱷᱟ ᱚᱱᱩᱡᱟᱭᱤ ᱛᱮᱜᱮ, ᱯᱨᱚᱥᱟᱥᱚᱱᱟᱜ ᱠᱟᱛᱷᱟ ᱚᱱᱩᱡᱟᱭᱤ ᱛᱮᱜᱮ ᱯᱟᱹᱛᱭᱟᱹᱣ ᱟᱞᱮ ᱫᱚ ᱦᱩᱭᱮᱱ ᱛᱟᱞᱮᱭᱟ᱾ ᱟᱨ ᱡᱟᱭᱜᱟ ᱠᱚᱞᱮ ᱧᱮᱞ ᱠᱮᱫᱟ, ᱡᱟᱦᱟᱸ ᱡᱟᱭᱜᱟ ᱨᱮ ᱢᱟᱱᱮ ᱛᱟᱦᱮᱸ ᱠᱟᱱᱟᱭ, ᱢᱟᱱᱮ ᱦᱚᱞᱟ ᱡᱟᱦᱟᱸ ᱵᱷᱳᱨ ᱨᱮ ᱦᱮᱡ ᱟᱠᱟᱱᱟᱭ, ᱡᱟᱦᱟᱸ ᱡᱟᱭᱜᱟ ᱨᱮ ᱛᱟᱦᱮᱸ ᱠᱟᱱᱟ, ᱢᱟᱱᱮ ᱚᱱᱟ ᱡᱟᱭᱜᱟ ᱱᱤᱛᱚᱜ ᱞᱮ ᱧᱮᱞ ᱠᱮᱫ ᱛᱮᱞᱮ ᱠᱟᱹᱴᱤᱡ ᱞᱮ ᱯᱟᱹᱛᱭᱟᱹᱣ ᱮᱱᱟ᱾ ᱦᱮᱸ᱾ ᱡᱟᱦᱟᱸ ᱡᱟᱭᱜᱟ ᱠᱚ ᱟᱯᱮᱭᱟᱜ ᱡᱟᱦᱟᱸ ᱦᱤᱱᱟᱹ ᱱᱤᱭᱟᱹ ᱟᱹᱰᱤ ᱠᱤᱪᱷᱩ ᱮᱨ ᱠᱚ ᱛᱟᱦᱮᱸ ᱠᱟᱱᱟ, ᱡᱟᱦᱟᱸ ᱫᱚ ᱜᱩᱦᱩᱢ ᱠᱚ ᱮᱨ ᱠᱚ ᱛᱟᱦᱮᱸ ᱠᱟᱱᱟ, ᱚᱱᱟ ᱠᱚᱨᱮᱱᱟᱜ ᱡᱟᱦᱟᱸ ᱛᱤᱱᱟᱹᱜ ᱡᱟᱦᱟᱸ ᱞᱮᱵᱮᱫ ᱞᱚᱴᱚᱢ ᱮᱱᱟ, ᱚᱱᱟ ᱠᱷᱚᱛᱤ ᱯᱩᱨᱚᱱ ᱠᱚᱠᱚ ᱮᱢᱟ ᱯᱮ ᱠᱟᱱᱟ ᱠᱚ ᱥᱮ ᱵᱟᱝ? ᱵᱟᱝ ᱱᱟᱜ ᱠᱷᱟᱱ ᱱᱤᱛᱚᱝ ᱫᱚ ᱦᱟᱸᱜ ᱠᱷᱟᱱ ᱛᱚ ᱪᱮᱫ ᱦᱚᱸ ᱵᱟᱞᱮ ᱵᱩᱡᱷᱟᱹᱣ ᱟᱠᱟᱫᱼᱟ, ᱮᱢᱟ ᱞᱮᱭᱟ ᱠᱚ ᱥᱮ ᱵᱟᱠᱚ ᱮᱢᱟ ᱞᱮᱭᱟ᱾ ᱢᱟᱱᱮ ᱟᱞᱮ ᱢᱟᱞᱮ ᱞᱟᱹᱭ ᱟᱠᱟᱫ ᱜᱮ ᱡᱮ ᱡᱟᱦᱟᱱᱟᱜ ᱠᱚ ᱱᱚᱜᱼᱚᱭ ᱥᱮ ᱛᱩᱲᱤ ᱥᱮ ᱜᱚᱦᱚᱢ ᱥᱮ ᱡᱟᱦᱟᱸ ᱟᱹᱞᱩ ᱠᱚᱞᱮ ᱨᱚᱦᱚᱭ ᱵᱟᱲᱟ ᱟᱠᱟᱫᱼᱟ, ᱱᱚᱣᱟ ᱠᱚ ᱡᱟᱦᱟᱸ ᱠᱚ ᱢᱟᱸᱰᱟ ᱵᱟᱲᱟ ᱟᱠᱟᱫᱼᱟ ᱥᱮ ᱤᱭᱟᱹ ᱵᱟᱲᱟ ᱟᱠᱟᱱᱟ, ᱠᱷᱚᱛᱤ ᱟᱠᱟᱱᱟ, ᱚᱱᱟ ᱨᱮᱭᱟᱜ ᱠᱷᱚᱛᱤ ᱯᱩᱨᱚᱱ ᱫᱚᱞᱮ ᱢᱮᱱᱮᱫᱼᱟ᱾ ᱠᱤᱱᱛᱩ ᱱᱤᱛᱚᱜ ᱦᱟᱹᱵᱤᱡ ᱛᱮ ᱟᱞᱮ ᱫᱚ ᱪᱮᱫ ᱦᱚᱸ ᱟᱹᱣᱨᱤ ᱠᱚ ᱢᱮᱛᱟ ᱞᱮᱭᱟ ᱡᱮᱞᱮ ᱮᱢᱟ ᱯᱮᱭᱟ ᱢᱮᱱᱛᱮ, ᱠᱤᱱᱛᱩ ᱟᱞᱮ ᱫᱚᱞᱮ ᱠᱷᱚᱡᱚᱜ ᱠᱟᱱᱟ, ᱟᱞᱮ ᱫᱚᱞᱮ ᱧᱟᱢ ᱢᱟ᱾ ᱦᱮᱸ, ᱟᱢᱟᱜ ᱩᱯᱨᱩᱢ? ᱤᱧᱟᱹᱜ ᱩᱯᱨᱩᱢ ᱫᱚ ᱥᱚᱠᱩᱱᱛᱚᱞᱟ ᱢᱟᱱᱰᱤ᱾ ᱟᱨ ᱢᱤᱫ ᱦᱚᱲ ᱧᱟᱢ ᱦᱩᱭ ᱠᱟᱱᱟ, ᱡᱟᱦᱟᱸ ᱫᱚ ᱩᱱᱤ ᱦᱚᱲ ᱜᱮ ᱠᱩᱞᱤ ᱦᱩᱭᱩᱜᱼᱟ, ᱡᱟᱦᱟᱸ ᱛᱤᱱᱟᱹᱜ ᱜᱟᱱ ᱟᱛᱚᱝᱠᱚ ᱨᱮᱠᱚ ᱛᱟᱦᱮᱸ ᱠᱟᱱᱟ ᱢᱮᱱᱛᱮ, ᱥᱮ ᱱᱤᱛᱚᱜ ᱦᱟᱹᱵᱤᱡ ᱛᱮ ᱛᱤᱱᱟᱹᱜ ᱜᱟᱱ ᱟᱛᱚᱝᱠᱚ ᱨᱮᱯᱮ ᱛᱟᱦᱮᱸ ᱠᱟᱱᱟ? ᱟᱞᱮ ᱫᱚᱢᱮ ᱟᱛᱚᱝᱠᱚ ᱨᱮᱜᱮ ᱞᱮ ᱛᱟᱦᱮᱸ ᱠᱟᱱᱟ᱾ ᱡᱟᱦᱟᱸᱭ ᱱᱚᱰᱮ ᱠᱷᱚᱱ ᱡᱟᱦᱟᱸᱭ ᱛᱟᱹᱨᱩᱵ ᱱᱤᱛᱚᱜ ᱠᱚ ᱤᱫᱤ ᱠᱮᱫᱮᱭᱟ, ᱱᱤᱛᱚᱜ ᱯᱚᱨᱡᱚᱱᱛᱚ ᱚᱠᱟ ᱞᱮᱠᱟ ᱯᱮ ᱵᱩᱡᱽ ᱫᱟ ᱢᱮᱱᱛᱮ? ᱱᱤᱛᱚᱜ ᱫᱚ ᱠᱩᱥᱤ ᱜᱮᱞᱮ ᱵᱩᱡᱽ ᱫᱟ, ᱞᱟᱹᱭ ᱫᱟᱠᱚ ᱛᱚ ᱥᱟᱵ ᱤᱫᱤ ᱠᱮᱫᱮᱭᱟᱞᱮ, ᱛᱟᱨᱯᱚᱨ ᱟᱞᱮ ᱫᱚ ᱧᱮᱧᱟᱢ ᱫᱚ ᱵᱟᱞᱮ ᱧᱮᱧᱟᱢ ᱠᱟᱫᱮᱭᱟ, ᱞᱟᱹᱭ ᱫᱟᱠᱚ ᱠᱷᱟᱸᱪᱟ ᱵᱷᱤᱛᱤᱨ ᱨᱮᱜᱮ ᱠᱷᱳᱲ ᱠᱟᱛᱮ ᱠᱚ ᱤᱫᱤ ᱠᱮᱫᱮᱭᱟ᱾ আজকে সারাদিন বাঘকে আমরা রেস্ট দিলাম, সেজন্য বাঘ কোনো স্ট্রেস ছিল না। মোটামুটি আমরা সাইন্টিফিকলি যত সম্ভাবনা বাঘকে খুব মানে সুস্থভাবে ধরার আমরা আজকে ধরে দিলাম। এখন আমরা সেফ কাস্টাডি নিয়ে যাচ্ছি। এই ধরনের অপারেশনে একটাই কাজ থাকে যে ফরেস্ট ফরেস্টের কাজ করছে, পুলিশ আর প্রশাসন যে আছে তারা আমাদের কাজ যেটা আছে সেটা আমরা করি। তো হিউম্যান আর অ্যানিমাল কনফ্লিক্ট যেটা হয়, তো কোনো জানোয়ারের কোনো ক্ষতি না হয়, মানুষের কোনো ক্ষতি না হয়। তো জানোয়ার পার্টটা দেখছেন ফরেস্টের লোক, আর মানুষের লোককে দেখা, হ্যান্ডেল করা, এটা আমাদের কাজ আছে, সেটা আমরা করেছি। এখানকার লোকের কোঅপারেশনও পেয়েছি, কোনো আনটুয়ার্ড কোনো ঘটনা ঘটেনি, এটা আমাদের খুব আজকে বড় পাওনা। ᱚᱸᱰᱮᱱ ᱠᱚ ᱦᱚᱲ ᱠᱚ ᱡᱟᱦᱟᱸ ᱠᱚᱠᱚ ᱞᱟᱹᱭ ᱠᱮᱫᱟ, ᱡᱟᱦᱟᱸ ᱫᱚ ᱢᱤᱫ ᱧᱤᱫᱟᱹ ᱡᱟᱦᱟᱸᱭ ᱛᱟᱹᱨᱩᱵ ᱮ ᱛᱟᱦᱮᱸ ᱠᱟᱱᱟ, ᱛᱟᱹᱨᱩᱵ ᱮ ᱛᱟᱦᱮᱸ ᱠᱟᱱᱟ, ᱡᱟᱦᱟᱸ ᱚᱸᱰᱮ ᱜᱮ ᱛᱟᱦᱮᱸ ᱠᱟᱱᱟ, ᱚᱱᱟ ᱛᱟᱹᱨᱩᱵ ᱚᱱᱟ ᱤᱭᱟᱹ ᱨᱮᱜᱮ, ᱱᱮᱴ ᱵᱷᱤᱛᱤᱨ ᱨᱮᱜᱮ, ᱚᱸᱰᱮ ᱜᱮ ᱡᱟᱦᱟᱸ ᱫᱚ ᱜᱮᱥ ᱵᱮᱞᱩᱱ, ᱡᱟᱦᱟᱸ ᱫᱚ 3:30 ᱵᱟᱡᱟᱜ ᱚᱠᱛᱚ ᱨᱮᱜᱮ ᱜᱮᱥ ᱵᱮᱞᱩᱱ ᱮᱢ ᱠᱟᱛᱮ ᱜᱮ ᱱᱚᱰᱮ ᱠᱷᱚᱱᱟᱜ ᱛᱟᱹᱨᱩᱵ ᱠᱚ ᱩᱰᱩᱠ ᱤᱫᱤ ᱠᱮᱫᱮᱭᱟ ᱢᱮᱱᱛᱮ ᱵᱟᱲᱟᱭ ᱧᱮᱞ ᱧᱟᱢᱚᱜ ᱠᱟᱱᱟ᱾ ᱤᱧ ᱜᱮ ᱥᱤᱫᱩ ᱢᱟᱱᱰᱤ, ᱴᱨᱟᱭᱤᱵᱽ ᱴᱤᱵᱷᱤ, ᱵᱟᱸᱠᱩᱲᱟ᱾ ᱢᱤᱫᱴᱟᱝ ᱛᱟᱹᱨᱩᱵ, ᱡᱟᱦᱟᱸᱭ ᱡᱚᱛᱚ ᱦᱚᱲᱟᱜ ᱡᱟᱹᱯᱤᱫ ᱮ ᱚᱴᱟᱝ ᱟᱠᱟᱫ ᱛᱟᱦᱮᱸᱫ, ᱢᱩᱪᱟᱹᱫ ᱦᱟᱹᱵᱤᱡ ᱛᱮ ᱩᱱᱤ ᱛᱟᱹᱨᱩᱵ ᱦᱚᱸᱠᱚ ᱥᱟᱵ ᱠᱮᱫᱮᱭᱟ᱾ ᱟᱨ ᱱᱚᱣᱟ ᱵᱟᱵᱚᱫ ᱛᱮᱜᱮ ᱱᱟᱥᱮᱱᱟᱜ ᱡᱟᱹᱥᱛᱤ ᱥᱟᱺᱦᱤᱡ ᱵᱟᱰᱟᱭ ᱨᱮᱱᱟᱜ ᱦᱚᱸ ᱢᱮᱱᱟᱜ ᱟᱠᱟᱫᱟ᱾ ᱱᱤᱛ ᱮᱠᱫᱚᱢ ᱯᱷᱤᱞᱰ ᱨᱮ ᱢᱮᱱᱟᱭ ᱟᱠᱟᱫᱮᱭᱟ ᱥᱤᱫᱷᱩ ᱢᱟᱱᱰᱤ, ᱨᱤᱯᱳᱨᱴᱟᱨ, ᱩᱱᱤ ᱥᱟᱞᱟᱜ ᱵᱚᱱ ᱨᱚᱯᱚᱲᱟ᱾ ᱥᱤᱫᱷᱩ, ᱟᱢ ᱴᱷᱮᱱ ᱠᱷᱚᱱ ᱵᱟᱰᱟᱭ ᱥᱟᱱᱟᱧᱟ ᱡᱮ ᱱᱩᱭ ᱛᱟᱹᱨᱩᱵ ᱥᱟᱵᱮ ᱞᱟᱹᱜᱤᱫ ᱛᱮ ᱦᱚᱞᱟ ᱟᱭᱢᱟ ᱥᱟᱨᱟ ᱫᱤᱱ ᱜᱮ ᱞᱟᱹᱭ ᱜᱟᱱᱚᱜᱚᱜᱼᱟ ᱢᱤᱫᱴᱟᱝ ᱯᱨᱚᱥᱟᱥᱚᱱᱟᱜ ᱥᱮ ᱯᱷᱚᱨᱮᱥᱴ ᱰᱤᱯᱟᱨᱴᱢᱮᱱᱴᱟᱜ ᱞᱟᱹᱲᱦᱟᱹᱭ ᱪᱟᱞᱟᱣ ᱟᱠᱟᱱᱟ᱾ ᱚᱱᱟ ᱛᱟᱭᱚᱢ ᱢᱩᱪᱟᱹᱫ ᱦᱟᱹᱵᱤᱡ ᱧᱤᱫᱟᱹ ᱵᱮᱲᱟ ᱠᱚ ᱥᱟᱵ ᱠᱮᱫᱮᱭᱟ᱾ ᱦᱚᱸᱜᱼᱚᱭ ᱱᱚᱣᱟ ᱪᱮᱫ ᱞᱮᱠᱟ ᱠᱟᱛᱮ ᱠᱚ ᱥᱟᱵ ᱠᱮᱫᱮᱭᱟ, ᱚᱱᱟ ᱵᱟᱵᱚᱫ ᱛᱮ ᱱᱟᱥᱮᱱᱟᱜ ᱵᱤᱪᱷᱱᱟᱹᱣ ᱛᱮ ᱵᱟᱰᱟᱭ ᱥᱟᱱᱟᱧᱟ᱾ ᱞᱚᱫᱚᱱ, ᱡᱟᱦᱟᱸ ᱫᱚ ᱱᱩᱭ ᱛᱟᱹᱨᱩᱵ ᱡᱟᱦᱟᱸ ᱫᱚ ᱩᱲᱤᱥᱥᱟ ᱠᱷᱚᱱᱟᱜ ᱡᱟᱦᱟᱸ ᱪᱷᱤᱴᱠᱟᱹ ᱩᱰᱩᱠ ᱠᱟᱱ ᱛᱟᱦᱮᱸᱫ, ᱜᱚᱴᱟ ᱡᱷᱟᱲᱜᱨᱟᱢ, ᱦᱟᱱᱛᱮ ᱜᱚᱴᱟ ᱯᱩᱨᱩᱞᱤᱭᱟᱹ, ᱵᱟᱸᱠᱩᱲᱟ ᱨᱮᱱ ᱡᱟᱦᱟᱸ ᱴᱚᱴᱷᱟ ᱠᱚᱨᱮ ᱛᱟᱹᱨᱩᱵ ᱮ ᱫᱟᱬᱟ ᱟᱠᱟᱫᱟᱭ, ᱚᱱᱟ ᱠᱚ ᱮᱞᱟᱠᱟ ᱨᱮᱱ ᱴᱚᱴᱷᱟ ᱨᱮᱱ ᱦᱚᱲ ᱫᱚ ᱟᱹᱰᱤ ᱵᱚᱛᱚᱨ ᱥᱚᱛᱚᱨ ᱠᱚ ᱛᱟᱦᱮᱸ ᱠᱟᱱᱟ᱾ ᱪᱮᱫᱟᱜ ᱥᱮ ᱟᱹᱭᱩᱵ ᱛᱚᱨᱟ ᱞᱮᱱᱠᱷᱟᱱ ᱜᱮ ᱵᱚᱱᱚ ᱫᱚᱯᱛᱚᱨ ᱨᱮᱱ ᱦᱚᱲ ᱠᱚᱦᱚᱸ ᱮᱠᱫᱚᱢ ᱠᱚ, ᱡᱷᱚᱛᱚ ᱦᱚᱲ ᱠᱚᱠᱚ ᱢᱮᱛᱟ ᱠᱚ ᱠᱟᱱᱟ, "ᱚᱲᱟᱜ ᱠᱷᱚᱱᱟᱜ ᱟᱞᱚᱯᱮ ᱩᱰᱩᱠᱚᱜᱼᱟ᱾" ᱪᱮᱫᱟᱜ ᱥᱮ ᱤᱱᱠᱟᱹ ᱜᱮ ᱡᱟᱦᱟᱸ ᱫᱚ ᱧᱮᱧᱟᱢ ᱠᱟᱱ ᱛᱟᱦᱮᱸᱫ, ᱡᱷᱟᱲᱜᱨᱟᱢ ᱨᱮᱦᱚᱸ ᱱᱤᱝᱠᱟᱹ ᱜᱮ ᱡᱟᱦᱟᱸ ᱫᱚ ᱟᱹᱰᱤ ᱫᱤᱱᱮ ᱛᱟᱦᱮᱸ ᱠᱟᱱ ᱛᱟᱦᱮᱸᱫ᱾ ᱦᱟᱱᱛᱮ ᱯᱩᱨᱩᱞᱤᱭᱟᱹ ᱨᱮᱦᱚᱸ ᱟᱹᱰᱤ ᱟᱭᱢᱟ ᱫᱤᱱᱮ ᱛᱟᱦᱮᱸ ᱠᱟᱱ ᱛᱟᱦᱮᱸᱫ᱾ ᱪᱮᱫᱟᱜ ᱚᱸᱰᱮ ᱫᱚ ᱧᱮᱧᱟᱢ ᱠᱟᱱᱟ ᱡᱟᱦᱟᱸ ᱫᱚ ᱢᱮᱨᱚᱢ ᱠᱚᱦᱚᱸ ᱡᱚᱢ ᱠᱟᱜ ᱠᱚᱣᱟ᱾ ᱛᱚᱵᱮ ᱠᱷᱟᱱ ᱡᱟᱦᱟᱸ ᱚᱱᱟ ᱠᱚ ᱴᱚᱴᱷᱟ ᱠᱚᱨᱮ ᱦᱮᱱᱟᱜ ᱠᱚᱣᱟ, ᱡᱟᱦᱟᱸ ᱫᱚ ᱠᱷᱟᱰᱤᱭᱟ ᱠᱚᱠᱚ ᱛᱟᱦᱮᱸ ᱠᱟᱱᱟ ᱵᱤᱨ ᱵᱷᱤᱛᱤᱨ ᱠᱚᱨᱮᱱ, ᱩᱱᱠᱩ ᱠᱚᱫᱚ ᱱᱮᱴ ᱠᱚᱛᱮ ᱠᱚ ᱮᱥᱮᱫ ᱟᱠᱟᱫ ᱠᱚ ᱛᱟᱦᱮᱸᱫ᱾ ᱮᱱᱛᱮ ᱨᱮᱦᱚᱸ ᱡᱟᱦᱟᱸ ᱫᱚ ᱠᱩᱢᱟᱹᱨᱤ ᱯᱟᱨᱚᱢ ᱠᱟᱛᱮ, ᱡᱟᱦᱟᱸ ᱫᱚ ᱱᱮᱴ ᱚᱲᱮᱡ ᱠᱟᱛᱮ, ᱠᱩᱢᱟᱹᱨᱤ ᱯᱟᱨᱚᱢ ᱠᱟᱛᱮ ᱮᱠᱫᱚᱢ ᱦᱮᱡ ᱟᱠᱟᱱ ᱛᱟᱦᱮᱸᱫ, ᱡᱟᱦᱟᱸ ᱫᱚ ᱯᱩᱨᱩᱞᱤᱭᱟᱹ ᱠᱷᱚᱱᱟᱜ ᱮᱠᱫᱚᱢ ᱵᱟᱸᱠᱩᱲᱟ, ᱡᱟᱦᱟᱸ ᱫᱚ ᱫᱷᱟᱱᱟᱲᱟ ᱨᱮ ᱯᱟᱲᱟᱜ ᱠᱟᱱᱟ ᱜᱚᱥᱟᱭᱰᱤ ᱟᱛᱳ ᱨᱮ, ᱡᱟᱦᱟᱸ ᱫᱚ ᱰᱮᱢ ᱪᱮᱛᱟᱱ ᱨᱮ ᱦᱮᱱᱟᱜᱼᱟ, ᱚᱱᱟ ᱰᱮᱢ ᱪᱮᱛᱟᱱ ᱨᱮᱜᱮ ᱮᱠᱫᱚᱢ ᱥᱚᱱᱤᱵᱟᱨ ᱥᱮᱛᱟᱜ ᱨᱮᱜᱮ ᱵᱚᱞᱚ ᱟᱠᱟᱱ ᱛᱟᱦᱮᱸᱫ᱾ ᱛᱚᱵᱮ ᱠᱷᱟᱱ ᱵᱚᱱᱚ ᱫᱚᱯᱛᱚᱨ ᱠᱷᱚᱱᱟᱜ ᱥᱮᱛᱟᱜ ᱠᱷᱚᱱᱟᱜ ᱠᱚ ᱪᱷᱩᱴᱟᱹᱣ ᱟᱠᱟᱱ ᱛᱟᱦᱮᱸᱫ ᱩᱱᱤ ᱛᱟᱹᱨᱩᱵ ᱥᱟᱵ ᱞᱟᱹᱜᱤᱫ᱾ ᱛᱚᱵᱮ ᱠᱷᱟᱱ ᱫᱚᱥᱟᱨ ᱦᱤᱞᱳᱜ ᱮᱠᱫᱚᱢ ᱴᱷᱤᱠ 3:30 ᱵᱟᱡᱟᱜ ᱚᱠᱛᱚ ᱨᱮ ᱟᱵᱟᱨ ᱠᱚ ᱟᱨᱟᱢᱵᱚ ᱟᱠᱟᱫ ᱛᱟᱦᱮᱸᱫ, ᱢᱟᱱᱮ ᱩᱱᱤ ᱛᱟᱹᱨᱩᱵ ᱥᱟᱵ ᱞᱟᱹᱜᱤᱫ᱾ ᱛᱚᱵᱮ ᱠᱷᱟᱱ ᱥᱮᱥ ᱯᱚᱨᱡᱚᱱᱛᱚ ᱡᱟᱦᱟᱸᱭ ᱛᱟᱹᱨᱩᱵ, ᱡᱟᱦᱟᱸ ᱫᱚ ᱡᱤᱱᱟᱛ ᱧᱩᱛᱩᱢᱟᱱ ᱡᱟᱦᱟᱸᱭ ᱛᱟᱹᱨᱩᱵ ᱮ ᱛᱟᱦᱮᱸ ᱠᱟᱱ, ᱥᱮᱥ ᱯᱚᱨᱡᱚᱱᱛᱚ ᱮᱠᱫᱚᱢ ᱠᱷᱟᱧᱪᱟ ᱵᱷᱤᱛᱤᱨ ᱨᱮ ᱵᱚᱞᱚᱭᱮᱱᱟ ᱢᱮᱱᱛᱮ, ᱡᱟᱦᱟᱸ ᱫᱚ ᱟᱸᱡᱚᱢᱚᱜ ᱠᱟᱱᱟ ᱵᱚᱱᱚ ᱫᱚᱯᱛᱚᱨ ᱨᱮᱱ ᱦᱚᱲ ᱥᱮ ᱱᱚᱣᱟ ᱵᱟᱸᱠᱩᱲᱟ ᱡᱮᱞᱟ ᱟᱨ ᱥᱟᱶᱛᱮ ᱯᱩᱨᱩᱞᱤᱭᱟᱹ ᱡᱮᱞᱟ ᱨᱮᱱ ᱥᱟᱱᱟᱢ ᱵᱚᱱᱚ ᱫᱚᱯᱛᱚᱨ ᱨᱮᱱ ᱦᱚᱲ ᱡᱳᱣᱛᱷᱚ ᱢᱤᱫ ᱥᱟᱶᱛᱮ, ᱦᱟᱱᱛᱮ ᱯᱩᱞᱤᱥ ᱯᱨᱚᱥᱟᱥᱚᱱ ᱫᱚ ᱦᱮᱱᱟᱜ ᱠᱚᱜᱮᱭᱟ ᱥᱚᱵ ᱥᱚᱢᱚᱭ, ᱡᱟᱦᱟᱸ ᱫᱚ ᱡᱮᱞᱟ ᱨᱮᱱ ᱡᱷᱚᱛᱚ ᱥᱟᱱᱟᱢ ᱯᱩᱞᱤᱥ ᱯᱨᱚᱥᱟᱥᱚᱱ ᱥᱟᱱᱟᱢ ᱦᱮᱡ ᱠᱟᱛᱮ ᱮᱠᱫᱚᱢ ᱡᱟᱦᱟᱸ ᱨᱮ ᱛᱟᱦᱮᱸ ᱠᱟᱱᱟᱭ ᱛᱟᱹᱨᱩᱵ, ᱡᱟᱦᱟᱸ ᱜᱚᱥᱟᱭᱰᱤ ᱟᱛᱳ ᱨᱮ ᱡᱟᱦᱟᱸ ᱫᱚ ᱵᱚᱸᱜᱟᱭ ᱛᱟᱦᱮᱸ ᱠᱟᱱᱟ, ᱵᱚᱸᱜᱟ ᱡᱟᱦᱮᱨ ᱛᱷᱟᱱ ᱨᱮ ᱡᱟᱦᱟᱸᱭ ᱛᱟᱹᱨᱩᱵ ᱮ ᱛᱟᱦᱮᱸ ᱠᱟᱱᱟ, ᱚᱱᱟ ᱮᱠᱫᱚᱢ ᱯᱩᱨᱟᱹ ᱜᱷᱮᱨᱟ ᱮᱥᱮᱫ ᱠᱟᱜ ᱛᱟᱦᱮᱸ ᱠᱚ᱾ ᱛᱚᱵᱮ ᱠᱷᱟᱱ ᱮᱠᱫᱚᱢ ᱡᱟᱦᱟᱸ ᱫᱚ 3 ᱵᱟᱡᱟᱜ ᱚᱠᱛᱚ ᱠᱷᱚᱱᱟᱜ ᱜᱮ ᱩᱱᱤ ᱛᱟᱹᱨᱩᱵ ᱫᱚ ᱥᱟᱵ ᱦᱚᱪᱚ, ᱥᱟᱵ ᱢᱟᱱᱮ ᱡᱟᱦᱟᱸ ᱫᱚ ᱜᱩᱞᱤ ᱠᱮᱫᱮᱭᱟᱠᱚ᱾ ᱜᱩᱞᱤ ᱥᱟᱶ ᱥᱟᱶ ᱛᱮᱜᱮ ᱩᱱᱤ ᱛᱟᱹᱨᱩᱵ ᱠᱚ ᱮᱠᱫᱚᱢ ᱥᱚᱸᱜᱮ ᱡᱟᱦᱟᱸ ᱫᱚ 40 ᱢᱤᱱᱤᱴ ᱡᱟᱦᱟᱸ ᱚᱱᱟ ᱡᱟᱦᱟᱸ ᱰᱳᱡᱽ ᱨᱮᱱᱟᱜ ᱡᱟᱦᱟᱸ ᱨᱟᱱ ᱨᱮᱱᱟᱜ ᱛᱟᱦᱮᱱ ᱛᱟᱦᱮᱸᱫ, ᱜᱮᱥ ᱨᱮᱱᱟᱜ ᱡᱟᱦᱟᱸ ᱡᱟᱹᱯᱤᱫ ᱛᱟᱦᱮᱸᱫ ᱩᱱᱤ ᱛᱟᱹᱨᱩᱵ, ᱚᱱᱟ 40 ᱢᱤᱱᱤᱴ ᱛᱟᱦᱮᱸ ᱛᱟᱦᱮᱸᱫ᱾ ᱛᱚᱵᱮ ᱠᱷᱟᱱ ᱛᱚᱛ ᱜᱷᱚᱨ ᱛᱮ ᱮᱠᱫᱚᱢ 30 ᱢᱤᱱᱤᱴ ᱵᱷᱤᱛᱤᱨ ᱛᱮᱜᱮ ᱮᱠᱫᱚᱢ ᱠᱷᱟᱧᱪᱟ ᱨᱮᱠᱚ ᱠᱷᱟᱹᱲ ᱠᱮᱫᱮᱭᱟ ᱞᱚᱫᱚᱢ᱾ ᱦᱮᱸ, ᱮᱠᱟᱞ ᱥᱤᱫᱩ, ᱢᱮᱱᱠᱷᱟᱱ ᱩᱱᱤ ᱥᱟᱵᱮ ᱞᱟᱹᱜᱤᱫ ᱛᱮ ᱥᱮ ᱡᱟᱦᱟᱸ ᱴᱷᱮᱱ ᱩᱱᱤ ᱛᱟᱹᱨᱩᱵ ᱮ ᱛᱟᱦᱮᱸ ᱠᱟᱱᱟ, ᱚᱱᱟ ᱥᱩᱨ ᱥᱩᱯᱩᱨ ᱛᱤᱱᱟᱹᱜ ᱜᱟᱱ ᱟᱛᱳ ᱛᱟᱦᱮᱸ ᱠᱟᱱᱟ, ᱡᱟᱦᱟᱸ ᱛᱤᱱᱟᱹᱜ ᱟᱛᱳ ᱟᱨᱠᱤ ᱡᱟᱦᱟᱸ ᱠᱚᱠᱚ ᱜᱷᱮᱨᱟ ᱮᱥᱮᱫ ᱟᱠᱟᱫ ᱛᱟᱦᱮᱸᱫ ᱯᱩᱞᱤᱥ? ᱞᱚᱫᱚᱢ, ᱞᱟᱦᱟ ᱨᱮᱜᱤᱧ ᱞᱟᱹᱭ ᱟᱠᱟᱫ ᱛᱟᱦᱮᱸᱫ, ᱡᱟᱦᱟᱸ ᱛᱟᱹᱨᱩᱵ ᱮ ᱛᱟᱦᱮᱸ ᱠᱟᱱ, ᱚᱸᱰᱮ ᱚᱱᱟ ᱜᱷᱮᱨᱟ ᱵᱷᱤᱛᱤᱨ ᱨᱮ ᱢᱚᱬᱮ ᱜᱩᱴᱤ ᱚᱲᱟᱜ ᱛᱟᱦᱮᱸ ᱠᱟᱱᱟ᱾ ᱢᱚᱬᱮ ᱜᱩᱴᱤ ᱚᱲᱟᱜ ᱫᱚ ᱚᱸᱰᱮ ᱫᱚ ᱮᱠᱫᱚᱢ ᱥᱚᱱᱤᱵᱟᱨ ᱥᱮᱛᱟᱜ ᱠᱷᱚᱱᱟᱜ, ᱡᱟᱦᱟᱸ ᱫᱚ ᱥᱚᱱᱤᱵᱟᱨ ᱦᱤᱞᱳᱜ ᱡᱚᱠᱷᱚᱱ ᱜᱮ ᱛᱟᱹᱨᱩᱵ ᱵᱚᱞᱚ ᱟᱠᱟᱱ ᱛᱟᱦᱮᱸ, ᱵᱚᱱᱚ ᱫᱚᱯᱛᱚᱨ ᱦᱚᱲ ᱠᱚᱠᱚ ᱟᱸᱡᱚᱢ ᱟᱠᱟᱫ ᱠᱚᱣᱟ, ᱛᱚᱠᱷᱚᱱ ᱠᱷᱟᱱ ᱜᱮ ᱚᱱᱟ ᱢᱚᱬᱮ ᱜᱩᱴᱤ ᱚᱲᱟᱜ ᱨᱮᱱ ᱦᱚᱲ ᱡᱷᱚᱛᱚ ᱦᱚᱲ ᱜᱮᱠᱚ ᱩᱰᱩᱠ ᱠᱟᱜ ᱠᱚᱣᱟ᱾ ᱪᱮᱫᱟᱜ ᱥᱮ ᱢᱮᱨᱚᱢ ᱰᱟᱝᱨᱟ ᱠᱚ ᱛᱚᱞ ᱦᱚᱪᱚ ᱟᱠᱟᱫ ᱠᱚᱣᱟ᱾ ᱟᱨ ᱥᱟᱱᱟᱢ ᱦᱚᱲ ᱜᱮ ᱩᱱᱠᱩ ᱫᱚ ᱡᱟᱦᱟᱸ ᱫᱚ ᱜᱚᱥᱟᱭᱰᱤ ᱡᱟᱦᱟᱱᱟᱜ ᱮᱴᱟᱜ ᱰᱤ ᱦᱮᱱᱟᱜᱼᱟ, ᱚᱱᱟ ᱰᱤ ᱨᱮ ᱡᱷᱚᱛᱚ ᱦᱚᱲ ᱠᱚ ᱠᱩᱞ ᱠᱟᱜ ᱠᱚᱣᱟ᱾ ᱪᱮᱫᱟᱜ ᱥᱮ ᱛᱟᱹᱨᱩᱵ ᱡᱩᱫᱤ ᱵᱟᱭ ᱪᱟᱱᱥ ᱨᱮᱱᱟᱜ ᱡᱩᱫᱤ ᱟᱠᱚ ᱥᱮᱫ ᱮ ᱫᱟᱹᱲ ᱟᱹᱜᱩᱭᱟ ᱥᱮ ᱢᱮᱨᱚᱢ ᱰᱟᱝᱨᱟ ᱦᱮᱱᱟᱜ ᱠᱚᱛᱟ ᱠᱚᱣᱟ, ᱛᱚᱠᱷᱚᱱ ᱠᱷᱟᱱ ᱜᱮ ᱢᱤᱫᱴᱤᱡ ᱟᱥᱚᱝᱠᱚ ᱨᱮᱱᱟᱜ ᱵᱮᱯᱚᱫ ᱛᱟᱦᱮᱸ ᱠᱟᱱᱟ᱾ ᱛᱚᱵᱮ ᱠᱷᱟᱱ ᱥᱮᱛᱟᱜ ᱠᱷᱚᱱᱟᱜ ᱩᱱᱠᱩ ᱦᱚᱲ, ᱛᱚᱵᱮ ᱠᱷᱟᱱ ᱢᱤᱫᱴᱤᱡ ᱚᱸᱰᱮᱧ ᱞᱟᱹᱭ ᱫᱟᱹᱧ ᱟᱨᱚ, ᱩᱱᱠᱩ ᱡᱟᱦᱟᱸᱭ ᱥᱚᱱᱤᱵᱟᱨ ᱦᱤᱞᱳᱜ ᱡᱚᱠᱷᱚᱱ ᱠᱚ ᱩᱰᱩᱠ ᱠᱟᱜ ᱠᱚ ᱛᱟᱦᱮᱸᱫ, ᱵᱚᱱᱚ ᱫᱚᱯᱛᱚᱨ ᱦᱚᱲ ᱫᱚ ᱩᱱᱟᱹᱜ ᱠᱷᱮᱭᱟᱞ ᱵᱟᱝ ᱦᱩᱭ ᱠᱟᱱ ᱛᱟᱠᱚᱣᱟ, ᱥᱮ ᱯᱩᱞᱤᱥ ᱯᱨᱚᱥᱟᱥᱚᱱ ᱠᱚᱣᱟᱜ ᱦᱚᱸ ᱩᱱᱟᱹᱜ ᱠᱷᱮᱭᱟᱞ ᱵᱟᱝ ᱦᱩᱭ ᱠᱟᱱ ᱛᱟᱠᱚᱣᱟ᱾ ᱪᱮᱫᱟᱜ ᱥᱮ ᱛᱟᱹᱨᱩᱵ ᱥᱟᱵ ᱨᱮᱱᱟᱜ ᱢᱤᱫᱴᱤᱡ ᱟᱹᱰᱤ ᱠᱚ ᱛᱳᱲ ᱡᱳᱲ ᱠᱟᱜ ᱛᱟᱦᱮᱸᱫ᱾ ᱪᱮᱫᱟᱜ ᱥᱮ ᱩᱱᱠᱩ ᱡᱟᱦᱟᱸ ᱦᱚᱲ ᱢᱚᱬᱮ ᱜᱚᱴᱤᱡ ᱚᱲᱟᱜ ᱨᱮᱱ ᱡᱟᱦᱟᱸ ᱦᱚᱲ ᱠᱚᱠᱚ ᱛᱟᱦᱮᱸ ᱠᱟᱱᱟ, ᱟᱹᱰᱤ ᱨᱮᱸᱜᱮᱡ ᱛᱮ ᱢᱟᱱᱮ ᱦᱟᱨᱠᱮᱛ ᱠᱟᱱᱟ ᱠᱚ᱾ ᱪᱮᱫᱟᱜ ᱥᱮ ᱩᱱᱠᱩ ᱱᱮᱴ ᱠᱷᱚᱱᱟᱜ ᱡᱟᱦᱟᱸ ᱰᱤ ᱠᱷᱚᱱᱟᱜ ᱠᱚ ᱠᱷᱟᱹᱲ ᱠᱟᱜ ᱠᱚ ᱛᱟᱦᱮᱸᱫ, ᱱᱮᱴ ᱵᱟᱭᱨᱮ ᱨᱮᱠᱚ ᱫᱚᱦᱚ ᱠᱟᱜ ᱠᱚᱣᱟ᱾ ᱪᱮᱫᱟᱜ ᱥᱮ ᱚᱸᱰᱮ ᱫᱚ ᱡᱷᱚᱛᱚ ᱦᱚᱲ ᱫᱚ ᱵᱟᱠᱚ ᱵᱚᱞᱚ ᱦᱚᱪᱚ ᱠᱟᱜ, ᱪᱮᱫᱟᱜ ᱥᱮ ᱛᱟᱹᱨᱩᱵ ᱨᱮᱱᱟᱜ ᱵᱚᱛᱚᱨ ᱛᱟᱦᱮᱸ ᱠᱟᱱᱟ᱾ ᱮᱭ ᱠᱟᱨᱚᱱ ᱛᱮ ᱩᱱᱠᱩ ᱦᱚᱸ ᱡᱟᱦᱟᱸ ᱯᱷᱚᱨᱮᱥᱴᱟᱨ ᱥᱮ ᱵᱚᱱᱚ ᱵᱤᱵᱷᱟᱜᱽ ᱠᱷᱚᱱᱟᱜ, ᱵᱚᱱᱚ ᱫᱚᱯᱛᱚᱨ ᱠᱷᱚᱱᱟᱜ ᱥᱮ ᱯᱩᱞᱤᱥ ᱯᱨᱚᱥᱟᱥᱚᱱ ᱠᱚᱣᱟᱜ ᱦᱩᱸᱥ ᱵᱟᱝ ᱛᱟᱦᱮᱸ ᱠᱟᱱ ᱛᱟᱠᱚᱣᱟ ᱢᱮᱱᱛᱮ ᱱᱚᱸᱰᱮ ᱠᱷᱚᱱᱟᱜ ᱦᱚᱲ ᱩᱰᱩᱠ ᱦᱩᱭ ᱠᱟᱱ ᱛᱟᱦᱮᱸ, ᱠᱤᱱᱛᱩ ᱚᱠᱟᱨᱮ ᱦᱮᱱᱟᱜ ᱠᱚᱣᱟ, ᱪᱮᱠᱟ ᱵᱷᱟᱵᱽᱛᱮ ᱦᱮᱱᱟᱜ ᱠᱚᱣᱟ, ᱚᱱᱟ ᱠᱚᱨᱮᱱᱟᱜ ᱫᱤᱥᱟᱹ ᱵᱟᱝ ᱦᱩᱭ ᱠᱟᱱ ᱛᱟᱦᱮᱸᱫ᱾ ᱱᱮᱴ ᱵᱟᱭᱨᱮ ᱨᱮᱠᱚ ᱫᱚᱦᱚ ᱟᱠᱟᱫ ᱠᱚ ᱛᱟᱦᱮᱸᱫ᱾ ᱥᱮᱥ ᱯᱚᱨᱡᱚᱱᱛᱚ ᱩᱱᱠᱩ ᱡᱚᱠᱷᱚᱱ ᱵᱤᱠᱠᱷᱳᱵ ᱠᱚ ᱫᱮᱠᱷᱟᱣ ᱟᱠᱟᱫ ᱛᱟᱦᱮᱸᱫ, ᱛᱚᱠᱷᱚᱱ ᱦᱟᱹᱵᱤᱡ ᱛᱮ ᱡᱟᱦᱟᱸ ᱫᱚ ᱨᱟᱱᱤᱵᱟᱸᱫᱷ ᱨᱮ ᱯᱩᱞᱤᱥ ᱯᱨᱚᱥᱟᱥᱚᱱ ᱥᱮ ᱵᱚᱱᱚ ᱫᱚᱯᱛᱚᱨ ᱨᱮᱱ ᱦᱚᱲ ᱩᱱ ᱚᱠᱛᱚ ᱨᱮ ᱟᱠᱚᱣᱟᱜ ᱡᱚᱢ ᱧᱩᱣᱟᱜ ᱠᱚ ᱵᱮᱵᱚᱥᱛᱷᱟ ᱟᱠᱟᱫᱟ ᱥᱮ, ᱛᱚ ᱯᱚᱨᱮᱨ ᱫᱤᱱ ᱦᱚᱸ ᱩᱱᱠᱩ ᱠᱚ ᱞᱟᱹᱭ ᱟᱠᱟᱫ ᱛᱟᱦᱮᱸᱫ, ᱪᱮᱫᱟᱜ ᱥᱮ ᱱᱤᱛᱚᱜ ᱦᱟᱹᱵᱤᱡ ᱛᱮ ᱛᱟᱹᱨᱩᱵ ᱵᱟᱭ ᱥᱟᱵ ᱟᱠᱟᱱᱟ ᱪᱮᱫᱟᱜ? ᱯᱩᱨᱟᱹ ᱫᱤᱱ ᱯᱟᱨᱚᱢᱱᱟ, ᱯᱩᱨᱟᱹ ᱧᱤᱫᱟᱹ ᱯᱟᱨᱚᱢᱱᱟ, ᱛᱟᱹᱣ ᱨᱮᱦᱚᱸ ᱛᱟᱹᱨᱩᱵ ᱪᱮᱫᱟᱜ ᱥᱟᱵ ᱨᱮᱱᱟᱜ ᱵᱟᱠᱚ ᱪᱮᱥᱴᱟᱭᱮᱫᱟ? ᱪᱮᱫᱟᱜ ᱵᱟᱠᱷᱟᱱ ᱞᱟᱹᱭ ᱫᱟᱠᱚ ᱛᱟᱹᱨᱩᱵ ᱮ ᱛᱟᱦᱮᱸ ᱦᱚᱪᱚ ᱱᱚᱰᱮ, ᱡᱮᱦᱮᱛᱩ ᱱᱚᱰᱮ ᱫᱤᱨᱜᱷᱚ ᱫᱤᱱ ᱫᱷᱚᱨᱮ ᱡᱟᱦᱮᱨ ᱯᱩᱡᱟᱹ ᱦᱩᱭᱩᱜᱼᱟ, ᱱᱚᱣᱟ ᱡᱟᱦᱮᱨ ᱨᱮᱜᱮ ᱛᱟᱦᱮᱸ ᱞᱮᱱᱠᱷᱟᱱ ᱪᱮᱫ ᱦᱩᱭᱩᱜᱼᱟ? ᱛᱚᱵᱮ ᱠᱷᱟᱱ ᱯᱷᱚᱨᱮᱥᱴᱟᱨ ᱫᱚ ᱚᱱᱟ ᱠᱷᱚᱱ ᱯᱩᱞᱤᱥ ᱯᱨᱚᱥᱟᱥᱚᱱ ᱠᱚᱫᱚ ᱚᱱᱟ ᱫᱚ ᱵᱟᱠᱚ ᱥᱟᱵ ᱫᱚᱦᱚ ᱞᱮᱫᱟ᱾ ᱛᱟᱹᱣ ᱨᱮᱦᱚᱸ ᱡᱟᱦᱟᱸ ᱫᱚ ᱛᱟᱨᱟᱥᱤᱧ ᱵᱟᱡᱟᱣ ᱚᱠᱛᱚ ᱠᱷᱟᱱ ᱜᱮ ᱯᱷᱚᱨᱮᱥᱴᱟᱨ ᱥᱮ ᱵᱚᱱᱚ ᱫᱚᱯᱛᱚᱨ ᱠᱷᱚᱱᱟᱜ ᱜᱮ ᱩᱱᱠᱩ ᱛᱳᱲᱡᱳᱲ ᱠᱚ ᱟᱨᱟᱢᱵᱚ ᱠᱮᱫᱟ, ᱥᱮ ᱛᱟᱹᱨᱩᱵ ᱫᱚ ᱥᱟᱵ ᱤᱫᱤ ᱜᱮ ᱦᱩᱭᱩᱜᱼᱟ, ᱪᱮᱫᱟᱜ ᱥᱮ ᱡᱚᱠᱷᱚᱱ ᱛᱚᱠᱷᱚᱱ ᱵᱤᱯᱚᱫ ᱦᱩᱭᱩᱜᱼᱟ᱾ ᱮᱱᱛᱮ ᱨᱮᱦᱚᱸ ᱡᱟᱦᱟᱸ ᱫᱚ ᱰᱮᱢ ᱪᱮᱛᱟᱱ ᱨᱮ ᱛᱟᱦᱮᱸ ᱠᱟᱱᱟ, ᱪᱮᱫᱟᱜ ᱥᱮ ᱡᱟᱦᱟᱸ ᱫᱚ ᱯᱤᱠᱱᱤᱠ ᱠᱚᱠᱚ ᱦᱤᱡᱩᱜ ᱠᱟᱱ ᱛᱟᱦᱮᱸᱫ, ᱥᱟᱢᱱᱮ ᱜᱮ 25ᱥᱮ ᱰᱤᱥᱮᱢᱵᱚᱨ ᱯᱟᱨᱚᱢ ᱠᱟᱱ ᱛᱟᱦᱮᱸᱫ, ᱟᱵᱟᱨ ᱡᱟᱦᱟᱸ ᱫᱚ 1 ᱡᱟᱱᱩᱣᱟᱨᱤ, ᱡᱟᱦᱟᱸ ᱫᱚ ᱯᱤᱠᱱᱤᱠ ᱠᱚᱠᱚ ᱦᱤᱡᱩᱜ ᱛᱟᱦᱮᱸᱫ, ᱩᱱᱠᱩ ᱡᱟᱦᱟᱸ ᱥᱳᱥᱟᱞ ᱢᱤᱰᱤᱭᱟ ᱠᱚᱨᱮ ᱡᱟᱦᱟᱸ ᱠᱚᱠᱚ ᱧᱮᱞ ᱟᱠᱟᱫ ᱛᱟᱦᱮᱸᱫ, ᱡᱟᱦᱟᱸ ᱟᱹᱪᱩᱨᱚᱜ ᱠᱟᱱ ᱛᱟᱦᱮᱸᱫ, ᱢᱤᱫᱴᱤᱡ ᱛᱟᱹᱨᱩᱵ ᱮ ᱵᱚᱞᱚ ᱟᱠᱟᱱ ᱛᱟᱦᱮᱸᱫ ᱵᱟᱸᱠᱩᱲᱟ, ᱡᱟᱦᱟᱸ ᱫᱚ ᱰᱮᱢ ᱪᱮᱛᱟᱱ ᱨᱮ ᱢᱮᱱᱟᱭᱟ᱾ ᱩᱱᱠᱩ ᱦᱚᱲ ᱦᱚᱸᱠᱚ ᱵᱚᱛᱚᱨ ᱥᱚᱛᱚᱨ ᱠᱚ ᱵᱩᱡᱽ ᱟᱠᱟᱫ ᱛᱟᱦᱮᱸᱫ ᱥᱮ, ᱡᱮ ᱪᱮᱫᱟᱜ ᱵᱟᱸᱠᱩᱲᱟ ᱡᱮᱞᱟ ᱨᱮᱱᱟᱜ ᱡᱟᱦᱟᱸ ᱫᱚ ᱢᱩᱠᱩᱴᱢᱩᱱᱤ ᱠᱚᱝᱥᱟᱵᱚᱛᱤ ᱰᱮᱢ ᱦᱮᱱᱟᱜᱼᱟ, ᱚᱱᱟ ᱰᱮᱢ ᱪᱮᱛᱟᱱ ᱨᱮᱜᱮ ᱛᱟᱹᱨᱩᱵ ᱦᱮᱱᱟᱭᱟ᱾ ᱛᱟᱹᱭ ᱨᱮᱦᱚᱸ ᱡᱟᱦᱟᱸ ᱩᱱᱠᱩ ᱦᱚᱲ ᱠᱚᱠᱚ ᱛᱟᱦᱮᱸ ᱠᱟᱱ ᱵᱚᱛᱚᱨ ᱥᱚᱛᱚᱨ ᱨᱮ ᱠᱤᱪᱷᱩ ᱠᱤᱪᱷᱩ ᱠᱚ ᱫᱟᱬᱟᱱ ᱠᱟᱱ ᱛᱟᱦᱮᱸᱫ ᱜᱮ, ᱪᱮᱫᱟᱜ ᱱᱟᱹᱣᱠᱟᱹ ᱨᱮᱱᱟᱜ ᱵᱮᱯᱟᱨ ᱠᱟᱱᱟ, ᱡᱚᱠᱷᱚᱱ ᱛᱚᱠᱷᱚᱱ ᱫᱟᱜ ᱪᱮᱛᱟᱱ ᱛᱮ ᱯᱟᱨᱚᱢᱚᱜ ᱠᱟᱱᱟ ᱩᱱᱤ ᱛᱟᱹᱨᱩᱵ ᱠᱚ ᱞᱟᱹᱭ ᱮᱫᱟ, ᱡᱚᱠᱷᱚᱱ ᱠᱟᱸᱥᱟᱭ ᱠᱩᱢᱟᱹᱨ ᱨᱮ ᱡᱚᱠᱷᱚᱱᱮ ᱯᱟᱨᱚᱢ ᱠᱟᱱ ᱛᱟᱦᱮᱸᱫ, ᱛᱟᱦᱞᱮ ᱢᱩᱠᱩᱴᱢᱩᱱᱤᱯᱩᱨ ᱚᱱᱟ ᱫᱷᱟᱨᱮ ᱯᱟᱨᱚᱢᱚᱜ ᱫᱚ ᱛᱤᱱ ᱜᱷᱟᱹᱲᱤᱡ ᱩᱱᱤ ᱛᱟᱹᱨᱩᱵ ᱞᱟᱜᱟ ᱮᱭᱟ᱾ ᱛᱚᱵᱮ ᱠᱷᱟᱱ ᱵᱚᱱᱚ ᱫᱚᱯᱛᱚᱨ ᱨᱮᱱᱟᱜ ᱡᱟᱦᱟᱸ ᱵᱮᱵᱚᱥᱛᱷᱟ ᱠᱚ ᱦᱟᱛᱟᱣ ᱟᱠᱟᱫ ᱛᱟᱦᱮᱸᱫ, ᱥᱮ ᱯᱩᱞᱤᱥ ᱯᱨᱚᱥᱟᱥᱚᱱ ᱠᱚᱣᱟᱜ ᱡᱟᱦᱟᱸ ᱵᱮᱵᱚᱥᱛᱷᱟ ᱠᱚ ᱦᱟᱛᱟᱣ ᱟᱠᱟᱫ ᱛᱟᱦᱮᱸᱫ, ᱟᱹᱰᱤ ᱛᱳᱲ ᱡᱳᱨ ᱵᱮᱵᱚᱥᱛᱷᱟ ᱠᱚ ᱦᱟᱛᱟᱣ ᱟᱠᱟᱫ ᱛᱟᱦᱮᱸᱫ᱾ ᱪᱮᱫᱟᱜ ᱥᱮ ᱡᱟᱦᱟᱸ ᱧᱤᱫᱟᱹ ᱠᱚ ᱜᱩᱞᱤ ᱞᱮᱫᱮᱭᱟ, ᱡᱟᱦᱟᱸ ᱫᱚ 3ᱴᱟ ᱥᱚᱢᱚᱭ, 3:30, 3ᱴᱟ ᱞᱟᱦᱟ ᱨᱮᱱᱟᱜ ᱡᱟᱦᱟᱸ ᱫᱚ 1:30 ᱥᱚᱢᱚᱭ ᱡᱟᱦᱟᱸ ᱠᱚᱠᱚ ᱞᱟᱹᱭ ᱦᱚᱪᱚ ᱞᱮᱫᱟ, ᱵᱚᱱᱚ ᱫᱚᱯᱛᱚᱨ ᱦᱚᱲ ᱠᱚ ᱜᱩᱞᱤ ᱞᱟᱜᱟᱣ ᱟᱠᱟᱱᱟ, ᱛᱟᱹᱭ ᱨᱮᱦᱚᱸ ᱜᱩᱞᱤ ᱛᱮ ᱵᱟᱭ ᱵᱟᱡᱟᱣ ᱟᱠᱟᱱ ᱛᱟᱦᱮᱸᱫ᱾ ᱛᱚᱵᱮ ᱠᱷᱟᱱ ᱡᱟᱦᱟᱸ ᱧᱮᱧᱟᱢᱚᱜ ᱠᱟᱱ ᱛᱟᱦᱮᱸᱫ, ᱯᱩᱨᱟᱹ ᱥᱮᱛᱟᱜ ᱵᱮᱲᱟ ᱦᱟᱹᱵᱤᱡ ᱮᱠᱫᱚᱢ ᱯᱩᱨᱟᱹ ᱨᱮᱥᱴ ᱠᱚᱠᱚ ᱮᱢ ᱠᱟᱣᱫᱮᱭᱟ᱾ ᱪᱮᱫᱟᱜ ᱥᱮ ᱡᱩᱫᱤ ᱜᱮ ᱵᱟᱡᱟᱣ ᱟᱠᱟᱱ ᱛᱟᱦᱮᱸᱫ, ᱛᱟᱦᱚᱞᱮ ᱠᱷᱟᱱ ᱜᱮ ᱩᱱᱤ ᱡᱟᱦᱟᱸ ᱛᱟᱹᱨᱩᱵ ᱟᱜ ᱠᱷᱚᱛᱤ ᱦᱩᱭ ᱫᱟᱲᱮᱭᱟᱜᱼᱟ ᱢᱮᱱᱛᱮ ᱠᱚ ᱞᱟᱹᱭ ᱦᱚᱪᱚ ᱟᱠᱟᱫ ᱛᱟᱦᱮᱸᱫ᱾ ᱛᱚ ᱛᱟᱹᱭ ᱨᱮᱦᱚᱸ ᱩᱱᱠᱩ ᱡᱟᱦᱟᱸ ᱵᱚᱱᱚ ᱫᱚᱯᱛᱚᱨ ᱠᱚᱣᱟᱜ ᱡᱟᱦᱟᱸ ᱯᱩᱞᱤᱥ ᱯᱨᱚᱥᱟᱥᱚᱱ ᱠᱚᱠᱚ ᱡᱚᱠᱷᱚᱱ ᱠᱚ ᱥᱮᱴᱮᱨ ᱮᱱᱟ, ᱛᱚᱠᱷᱚᱱ ᱠᱷᱟᱱ ᱜᱮ 3 ᱵᱟᱡᱟᱜ ᱯᱚᱨ ᱠᱷᱚᱱ ᱜᱮ, ᱛᱚᱠᱷᱚᱱ ᱜᱮ ᱰᱨᱳᱱ ᱥᱟᱶᱛᱮ ᱡᱟᱦᱟᱸ ᱛᱤᱱᱟᱹᱜ, ᱡᱟᱦᱟᱸ ᱫᱚ ᱡᱮᱥᱤᱵᱤ ᱜᱟᱹᱰᱤ ᱥᱟᱶᱛᱮ ᱡᱟᱦᱟᱸ ᱫᱚ ᱯᱷᱚᱨᱮᱥᱴᱟᱨ ᱜᱟᱹᱰᱤ ᱠᱚᱠᱚ ᱛᱟᱦᱮᱸ ᱠᱟᱱᱟ, ᱥᱟᱱᱟᱢᱟᱜ ᱜᱟᱹᱰᱤ ᱚᱱᱟ ᱠᱚ ᱡᱟᱦᱟᱸ ᱠᱚ, ᱡᱟᱦᱟᱸ ᱞᱟᱴᱟ ᱠᱚᱠᱚ ᱛᱟᱦᱮᱸ ᱠᱟᱱᱟ, ᱯᱚᱨᱤᱥᱠᱟᱨ ᱪᱟᱵᱟ ᱞᱮᱫᱟ ᱠᱚ ᱮᱠᱫᱚᱢ᱾ ᱩᱱ ᱚᱠᱛᱚ ᱨᱮᱜᱮ ᱡᱟᱦᱟᱸ ᱫᱚ 3ᱴᱟᱨ ᱯᱚᱨ ᱠᱷᱚᱱᱟᱜ ᱜᱮ ᱡᱟᱦᱟᱸ ᱫᱚ ᱮᱠᱫᱚᱢ ᱢᱤᱫᱴᱮᱡ ᱜᱩᱞᱤ ᱛᱚᱨᱟ ᱜᱮ ᱮᱠᱫᱚᱢ ᱩᱱᱤ ᱛᱟᱹᱨᱩᱵ ᱟᱜ ᱦᱚᱲᱢᱚ ᱨᱮᱜᱮ ᱵᱟᱡᱟᱣ ᱮᱱᱟ᱾ ᱛᱚᱵᱮ ᱠᱷᱟᱱ ᱛᱳᱲ ᱜᱷᱳᱲ ᱛᱮᱜᱮ ᱡᱟᱦᱟᱸ ᱫᱚ ᱵᱚᱱᱚ ᱫᱚᱯᱛᱚᱨ ᱨᱮᱱ ᱦᱚᱲ ᱩᱱ ᱠᱷᱟᱱ ᱜᱮ ᱞᱟᱹᱭ ᱫᱟᱠᱚ, ᱟᱹᱴᱩ ᱯᱟᱹᱴᱩ ᱨᱟᱠᱟᱵ ᱦᱩᱭᱩᱜᱼᱟ, ᱠᱷᱟᱸᱪᱟ ᱵᱚᱱᱫᱤ ᱦᱩᱭᱩᱜᱼᱟ, ᱪᱮᱫᱟᱜ ᱥᱮ ᱱᱚᱣᱟ ᱡᱟᱦᱟᱸ ᱰᱳᱡᱽ ᱮᱢ ᱦᱩᱭ ᱠᱟᱱᱟ, ᱟᱨ ᱱᱚᱣᱟ ᱰᱳᱡᱽ ᱨᱮᱱᱟᱜ ᱥᱚᱢᱚᱭ ᱫᱚ 40 ᱢᱤᱱᱤᱴ ᱛᱟᱦᱮᱸ ᱠᱟᱱᱟ᱾ ᱛᱚᱵᱮ ᱠᱷᱟᱱ ᱟᱹᱴᱩ ᱯᱟᱹᱴᱩ ᱡᱟᱦᱟᱸ ᱵᱚᱱᱚ ᱫᱚᱯᱛᱚᱨ ᱨᱮᱱ ᱦᱚᱲ ᱠᱚᱠᱚ ᱛᱟᱦᱮᱸ ᱠᱟᱱᱟ, ᱛᱟᱲᱟᱦᱩᱲᱟᱹ ᱠᱟᱛᱮ ᱜᱮ ᱮᱠᱫᱚᱢ ᱡᱟᱦᱟᱸ ᱫᱚ ᱠᱷᱟᱧᱪᱟ ᱠᱚ ᱠᱷᱟᱹᱲ ᱠᱮᱫᱟ᱾ ᱛᱚᱵᱮ ᱠᱷᱟᱱ ᱮᱠᱟᱞ, ᱥᱤᱫᱩ, ᱢᱮᱱᱠᱷᱟᱱ ᱱᱤᱛ ᱱᱚᱰᱮ ᱵᱟᱰᱟᱭ ᱥᱟᱱᱟᱧᱟ ᱡᱮ ᱱᱟᱦᱟᱜ ᱚᱸᱰᱮᱱᱟᱜ ᱦᱟᱞᱚᱛ ᱚᱠᱟ ᱞᱮᱠᱟ ᱢᱮᱱᱟᱜᱼᱟ? ᱩᱱᱠᱩ ᱦᱚᱲ ᱦᱚᱭᱛᱳ ᱛᱤᱱ ᱦᱟᱹᱵᱤᱡ ᱥᱟᱵ ᱵᱟᱝ ᱦᱩᱭ ᱟᱠᱟᱱᱟ, ᱩᱱ ᱦᱟᱹᱵᱤᱡ ᱦᱚᱭᱛᱳ ᱵᱚᱛᱚᱨ ᱨᱮᱠᱚ ᱛᱟᱦᱮᱸ ᱠᱟᱱᱟ, ᱢᱮᱱᱠᱷᱟᱱ ᱱᱤᱛ ᱚᱸᱰᱮᱱᱟᱜ ᱦᱟᱞᱚᱛ ᱠᱤ ᱱᱚᱨᱢᱟᱞ ᱟᱠᱟᱱᱟ ᱥᱮ ᱯᱚᱨᱤᱥᱛᱷᱤᱛᱤ ᱪᱮᱫ ᱞᱮᱠᱟ ᱱᱤᱛ ᱚᱸᱰᱮ ᱢᱮᱱᱟᱜ ᱟᱠᱟᱫᱟ? ᱞᱚᱫᱚᱢ, ᱞᱟᱹᱭᱮᱫ ᱜᱤᱧ, ᱡᱟᱦᱟᱸ ᱡᱟᱭᱜᱟ ᱨᱮ ᱛᱟᱹᱨᱩᱵ ᱮ ᱛᱟᱦᱮᱸ ᱠᱟᱱᱟ, ᱚᱱᱟ ᱫᱷᱟᱨᱮ ᱫᱷᱟᱨᱮ ᱛᱮᱫᱚ ᱡᱟᱦᱟᱸ ᱫᱚ ᱛᱩᱲᱤ ᱛᱟᱦᱮᱸ ᱠᱟᱱᱟ, ᱥᱟᱶᱛᱮ ᱜᱩᱦᱩᱢ ᱮᱨ ᱠᱚ ᱛᱟᱦᱮᱸ ᱠᱟᱱᱟ, ᱢᱟᱱᱮ ᱪᱟᱥ ᱨᱮᱱᱟᱜ ᱟᱵᱟᱫ ᱛᱟᱦᱮᱸ ᱠᱟᱱᱟ᱾ ᱠᱤᱱᱛᱩ ᱛᱚᱵᱮ ᱠᱷᱟᱱ ᱡᱟᱦᱟᱸ ᱪᱟᱥ ᱨᱮᱱᱟᱜ ᱟᱵᱟᱫ ᱠᱚ ᱛᱟᱦᱮᱸ ᱠᱟᱱᱟ, ᱚᱱᱟ ᱪᱟᱥ ᱨᱮᱱᱟᱜ ᱟᱵᱟᱫ ᱠᱚᱫᱚ ᱪᱮᱫᱟᱜ ᱥᱮ ᱜᱟᱹᱰᱤ ᱛᱮ ᱯᱩᱞᱤᱥ ᱯᱨᱚᱥᱟᱥᱚᱱ ᱥᱟᱶᱛᱮ ᱯᱷᱚᱨᱮᱥᱴ ᱰᱤᱯᱟᱨᱴᱢᱮᱱᱴ ᱡᱟᱦᱟᱸ ᱫᱚ ᱧᱮᱧᱮᱞᱤᱭᱟᱹ ᱦᱚᱲ ᱠᱚᱠᱚ ᱦᱮᱡ ᱟᱠᱟᱱ ᱛᱟᱦᱮᱸᱫ, ᱚᱱᱟ ᱡᱟᱭᱜᱟ ᱫᱚ ᱯᱩᱨᱟᱹ ᱮᱠᱫᱚᱢ ᱡᱟᱦᱟᱸ ᱫᱚ ᱰᱟᱹᱦᱤ ᱪᱟᱵᱟ ᱟᱠᱟᱱ ᱛᱟᱦᱮᱸᱫ᱾ ᱪᱮᱫᱟᱜ ᱥᱮ ᱚᱱᱟ ᱠᱚ ᱡᱟᱦᱟᱸ ᱪᱟᱥ ᱛᱟᱦᱮᱸ ᱠᱟᱱᱟ, ᱮᱠᱫᱚᱢ ᱪᱟᱥ ᱦᱟᱨᱟ ᱟᱠᱟᱱ ᱛᱟᱦᱮᱸᱫ, ᱟᱹᱰᱤ ᱡᱩᱛ ᱧᱮᱞᱚᱜ ᱠᱟᱱ ᱛᱟᱦᱮᱸᱫ ᱥᱮ ᱚᱱᱟ ᱫᱷᱟᱨᱮ ᱫᱷᱟᱨᱮ ᱛᱮ᱾ ᱛᱚ ᱛᱚᱵᱮ ᱠᱷᱟᱱ ᱩᱱᱠᱩ ᱚᱱᱟ ᱴᱚᱴᱷᱟ ᱨᱮᱱ ᱦᱚᱲ ᱡᱟᱦᱟᱸ ᱫᱚᱠᱚ ᱞᱟᱹᱭᱮᱫᱼᱟ ᱜᱚᱥᱟᱭᱰᱤ ᱨᱮᱱ ᱦᱚᱲ ᱠᱚᱠᱚ ᱞᱟᱹᱭᱫᱟ, ᱦᱚᱸᱜᱼᱚᱭ ᱡᱟᱦᱟᱸ ᱠᱚ ᱠᱷᱚᱛᱤ ᱠᱟᱱ ᱛᱟᱞᱮᱭᱟ, ᱥᱮ ᱡᱟᱦᱟᱸ ᱠᱚ ᱟᱞᱮ ᱡᱮ ᱱᱩᱱ ᱫᱤᱱ ᱞᱮ ᱡᱟᱦᱟᱸ ᱨᱮᱸᱜᱮᱡ ᱠᱚᱛᱮ ᱦᱟᱭᱨᱟᱱ ᱦᱩᱭᱮᱱ ᱛᱟᱞᱮᱭᱟ, ᱯᱩᱞᱤᱥ ᱯᱨᱚᱥᱟᱥᱚᱱ ᱛᱚᱵᱮ ᱠᱷᱟᱱ ᱱᱚᱣᱟ ᱠᱚ ᱡᱮ ᱠᱷᱚᱛᱤ ᱨᱮᱱᱟᱜ ᱵᱮᱵᱚᱥᱛᱷᱟ ᱠᱚ ᱦᱟᱛᱟᱣᱟ ᱥᱮ ᱵᱟᱝ, ᱥᱮ ᱵᱚᱱᱚ ᱫᱚᱯᱛᱚᱨ ᱵᱮᱵᱚᱥᱛᱷᱟ ᱠᱚ ᱦᱟᱛᱟᱣᱟ ᱥᱮ ᱵᱟᱝ, ᱛᱚᱵᱮ ᱠᱷᱟᱱ ᱟᱞᱮ ᱫᱚ ᱵᱚᱛᱚᱨ ᱥᱚᱛᱚᱨ ᱞᱮ ᱛᱟᱦᱮᱸ ᱠᱟᱱ ᱨᱮᱦᱚᱸ, ᱠᱤᱱᱛᱩ ᱦᱚᱸᱜᱼᱚ ᱱᱟ ᱠᱚ ᱡᱟᱦᱟᱸ ᱠᱚᱠᱚ ᱠᱷᱚᱛᱤ ᱠᱟᱱ ᱛᱟᱞᱮᱭᱟ, ᱟᱞᱮ ᱡᱩᱫᱤ ᱱᱚᱣᱟ ᱠᱚᱠᱚ ᱮᱢ ᱫᱟᱲᱮᱭᱟᱜᱼᱟ, ᱮᱸᱰᱮ ᱠᱷᱟᱱ ᱟᱞᱮ ᱟᱹᱰᱤ ᱟᱨᱚ ᱱᱟᱯᱟᱭ ᱛᱮ ᱦᱩᱭ ᱫᱟᱲᱮᱭᱟᱜᱼᱟ᱾ ᱛᱚᱵᱮ ᱠᱷᱟᱱ ᱚᱸᱰᱮᱱ ᱠᱚ ᱦᱚᱲ ᱦᱚᱸᱜᱼᱚᱭ ᱡᱟᱦᱟᱸ ᱠᱚ ᱠᱷᱚᱛᱤ ᱠᱟᱱ ᱛᱟᱠᱚᱣᱟ, ᱡᱟᱦᱟᱸ ᱫᱚ ᱛᱩᱲᱤ ᱛᱟᱦᱮᱸ ᱠᱟᱱ ᱛᱟᱠᱚᱣᱟ, ᱜᱩᱦᱩᱢ ᱛᱟᱦᱮᱸ ᱠᱟᱱ ᱛᱟᱠᱚᱣᱟ, ᱥᱮ ᱟᱨᱚ ᱮᱴᱟᱜ ᱮᱴᱟᱜ ᱟᱵᱟᱫ ᱠᱚ ᱛᱟᱦᱮᱸ ᱠᱟᱱ ᱛᱟᱠᱚᱣᱟ, ᱟᱨ ᱱᱚᱣᱟ ᱠᱚ ᱠᱷᱚᱛᱤ ᱨᱮᱱᱟᱜ ᱛᱤᱥ ᱟᱠᱚ ᱡᱟᱦᱟᱸ ᱫᱚ ᱥᱚᱨᱠᱟᱨ ᱯᱟᱦᱴᱟ ᱠᱷᱚᱱᱟᱜ ᱛᱤᱥ ᱚᱱᱟ ᱠᱚ ᱵᱮᱵᱚᱥᱛᱷᱟ ᱠᱚ ᱦᱟᱛᱟᱣᱟ ᱥᱮ ᱛᱤᱥ ᱠᱚ ᱧᱟᱢᱟ, ᱚᱱᱟᱜᱮ ᱢᱤᱫᱴᱮᱱ ᱧᱮᱞ ᱨᱮᱱᱟᱜ ᱵᱤᱥᱚᱭ ᱠᱟᱱ ᱛᱟᱠᱚᱣᱟ, ᱞᱚᱫᱚᱢ᱾ ᱮᱠᱟᱞ, ᱮᱠᱟᱞ᱾ ᱟᱭᱢᱟ ᱥᱟᱨᱦᱟᱣ ᱥᱤᱫᱩ᱾ ᱮᱱᱛᱮᱠᱷᱟᱱ ᱡᱟᱦᱟᱸᱭ ᱵᱟᱜᱽ ᱦᱚᱛᱮᱡ ᱛᱮ ᱥᱟᱱᱟᱢ ᱦᱚᱲᱟᱜ ᱡᱟᱹᱯᱤᱫ ᱚᱴᱟᱝ ᱟᱠᱟᱱ ᱛᱟᱦᱮᱸᱫ, ᱩᱱᱤ ᱵᱟᱜᱽ ᱢᱩᱪᱟᱹᱫ ᱦᱟᱹᱵᱤᱡ ᱛᱮ ᱠᱷᱟᱸᱪᱟ ᱵᱚᱱᱫᱤ ᱠᱮᱫᱮᱭᱟᱠᱚ, ᱢᱮᱱᱫᱚ ᱠᱷᱟᱧᱪᱟ ᱨᱮᱠᱚ ᱮᱥᱮᱫ ᱠᱮᱫᱮᱭᱟ᱾ ᱟᱨ ᱱᱤᱛ ᱚᱸᱰᱮᱱᱟᱜ ᱦᱟᱞᱚᱛ ᱫᱚ ᱱᱟᱯᱟᱭ ᱢᱮᱱᱟᱜ ᱟᱠᱟᱫᱟ, ᱢᱮᱱᱠᱷᱟᱱ ᱚᱸᱰᱮ ᱨᱮᱱ ᱦᱚᱲ ᱠᱚᱣᱟᱜ ᱢᱤᱫᱴᱟᱝ ᱫᱟᱹᱵᱤ ᱠᱟᱱ ᱛᱟᱠᱚᱣᱟ ᱡᱮ ᱩᱱᱠᱩᱣᱟᱜ ᱡᱟᱦᱟᱸ ᱦᱟᱹᱱ ᱦᱩᱭ ᱠᱟᱱᱟ, ᱚᱱᱟ ᱦᱟᱹᱱ ᱨᱮᱱᱟᱜ ᱩᱱᱠᱩ ᱡᱟᱛᱮ ᱠᱚᱢᱯᱮᱱᱥᱮᱥᱚᱱ ᱠᱚ ᱧᱟᱢ ᱢᱟ᱾ ᱟᱭᱢᱟ ᱥᱟᱨᱦᱟᱣ ᱥᱤᱫᱩ, ᱱᱚᱣᱟ ᱞᱟᱹᱜᱤᱫ ᱛᱮ ᱚᱸᱰᱮᱱᱟᱜ ᱥᱟᱱᱟᱢ ᱟᱯᱰᱮᱴ ᱮᱢ ᱞᱟᱹᱜᱤᱫ ᱛᱮ᱾ ᱟᱨ ᱛᱤᱦᱤᱧ ᱥᱮᱛᱟᱜ ᱠᱷᱚᱱ ᱟᱹᱰᱤ ᱱᱟᱭ ᱱᱟᱯᱟᱭ ᱛᱮᱜᱮ ᱚᱸᱰᱮ ᱨᱮᱱ ᱦᱚᱲ ᱢᱮᱱᱟᱜ ᱟᱠᱟᱫ ᱠᱚᱣᱟ, ᱢᱮᱱᱠᱷᱟᱱ ᱢᱩᱪᱟᱹᱫ ᱦᱟᱹᱵᱤᱡ ᱛᱮ ᱱᱤᱛ ᱦᱚᱸ ᱟᱹᱣᱨᱤ ᱵᱟᱰᱟᱭ ᱧᱟᱢᱚᱜᱚᱜᱼᱟ᱾ ᱫᱟᱨᱟᱭ ᱠᱟᱱ ᱚᱠᱛᱚ ᱨᱮ ᱥᱮ ᱛᱟᱭᱚᱢ ᱫᱟᱨᱟᱢ ᱨᱮ ᱱᱚᱣᱟ ᱵᱟᱰᱟᱭ ᱨᱮᱱᱟᱜ ᱪᱮᱥᱴᱟᱭ ᱦᱩᱭᱩᱜᱼᱟ᱾ ᱡᱟᱦᱟᱸ ᱟᱸᱡᱚᱢᱚᱜ ᱠᱟᱱ ᱛᱟᱦᱮᱸᱫ ᱡᱮ ᱵᱟᱝᱢᱟ ᱩᱱᱤ ᱡᱟᱦᱟᱸᱭ ᱛᱟᱹᱨᱩᱵ ᱮ ᱛᱟᱦᱮᱸ ᱠᱟᱱ ᱛᱟᱦᱮᱸᱫ, ᱩᱱᱤ ᱦᱟᱢᱟᱞ ᱦᱚᱲᱢᱚᱭ ᱛᱟᱦᱮᱸ ᱠᱟᱱ ᱛᱟᱦᱮᱸᱫ, ᱩᱱᱤ ᱱᱤᱛ ᱚᱠᱟ ᱞᱮᱠᱟ ᱢᱮᱱᱟᱭ ᱠᱟᱫᱮᱭᱟ, ᱥᱮ ᱩᱱᱤᱭᱟᱜ ᱦᱚᱲᱢᱚ ᱨᱮ ᱡᱟᱦᱟᱸᱭ ᱦᱚᱯᱚᱱ ᱠᱚ ᱛᱟᱦᱮᱸ ᱠᱟᱱᱟ, ᱩᱱᱠᱩ ᱜᱮ ᱵᱟᱝ ᱪᱮᱫ ᱞᱮᱠᱟ ᱢᱮᱱᱟᱜ ᱠᱚᱣᱟ, ᱱᱤᱛ ᱦᱟᱹᱵᱤᱡ ᱛᱮ ᱦᱟᱸᱜ ᱵᱟᱰᱟᱭ ᱵᱟᱝ ᱧᱟᱢ ᱟᱠᱟᱱᱟ᱾ ᱱᱚᱣᱟ ᱵᱟᱰᱟᱭ ᱧᱟᱢ ᱞᱮᱠᱷᱟᱱ ᱜᱮ ᱚᱱᱟ ᱨᱮᱱᱟᱜ ᱦᱚᱸ ᱟᱯᱰᱮᱴ ᱞᱚᱜᱚᱱ ᱦᱟᱸᱜ ᱞᱮ ᱮᱢᱟ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾